ᱡᱮ ᱞᱩᱜᱩ ᱵᱩᱨᱩ ᱫᱚ JMM party ᱨᱤᱱ ᱦᱚᱲ ᱜᱮᱠᱚ ᱪᱟᱞᱟᱣᱮᱫᱼᱟ ᱠᱚᱢᱤᱴᱤ ᱧᱩᱛᱩᱢ ᱛᱮ, ᱱᱩᱠᱩ ᱜᱮ ᱱᱚᱣᱟ ᱠᱚ ᱠᱤᱨᱤᱧ ᱟᱹᱠᱷᱨᱤᱧᱮᱫᱼᱟ᱾ ᱟᱨ ᱡᱩᱫᱤ ᱱᱚᱰᱮ ᱦᱤᱱᱫᱩᱠᱚᱨᱚᱱ ᱦᱩᱭᱩᱜ ᱠᱟᱱᱟ, ᱦᱟᱭᱰᱮᱞ ᱯᱟᱣᱟᱨ ᱯᱨᱚᱡᱮᱠᱴ ᱦᱤᱡᱩᱜᱼᱟ, ᱯᱚᱨᱡᱚᱴᱚᱱ ᱨᱮᱭᱟᱜ ᱠᱟᱨᱡᱚᱥᱛᱷᱚᱞ ᱵᱮᱱᱟᱜᱼᱟ, ᱤᱱᱟᱹᱠᱷᱟᱱ ᱱᱚᱣᱟ ᱞᱟᱹᱜᱤᱫ ᱛᱮᱫᱚ ᱵᱟᱵᱞᱤ ᱥᱚᱨᱮᱱ ᱟᱨ ᱞᱚᱵᱤᱱ ᱢᱩᱨᱢᱩ ᱟᱨ ᱡᱮᱛᱮ ᱱᱩᱠᱩ ᱠᱟᱱᱟ ᱠᱚ ᱫᱚᱥᱤᱫᱟᱨ᱾ ᱦᱟᱹᱞᱤ ᱨᱮ 18 ᱛᱟᱹᱨᱤᱠᱷ ᱨᱟᱸᱪᱤ ᱠᱚ ᱥᱮᱱ ᱞᱮᱱᱟ, ᱢᱟᱱᱱᱚ ᱢᱩᱠᱷᱭᱚᱢᱚᱱᱛᱨᱤ ᱦᱮᱢᱚᱱᱛ ᱥᱚᱨᱮᱱ ᱠᱟᱜᱚᱡᱽ ᱠᱚ ᱮᱢᱟᱫ ᱫᱮᱭᱟ ᱡᱮ ᱱᱚᱰᱮ ᱱᱚᱣᱟ ᱯᱨᱚᱡᱮᱠᱴ ᱠᱚ ᱟᱞᱚ ᱵᱮᱱᱟᱜ ᱢᱟ᱾ ᱟᱨ ᱩᱱᱤ ᱫᱚ ᱱᱤᱱᱟᱹᱜ ᱜᱮ ᱢᱮᱱ ᱠᱮᱜᱼᱟᱭ, "ᱦᱟᱢ ᱫᱮᱠᱷᱮᱝᱜᱮ᱾" ᱟᱨ ᱱᱚᱣᱟ ᱠᱷᱤᱞᱟᱯ ᱨᱮ ᱱᱤᱛᱤᱧ ᱟᱸᱡᱚᱢᱮᱜᱼᱟ, 5 ᱱᱚᱵᱷᱮᱢᱵᱚᱨ 2023 ᱞᱩᱜᱩᱵᱩᱨᱩ ᱞᱟᱞᱯᱟᱱᱤᱭᱟ ᱨᱮ ᱵᱤᱨᱳᱫᱷ ᱯᱨᱚᱫᱚᱨᱥᱚᱱ ᱠᱚ ᱦᱩᱭ ᱞᱟᱹᱜᱤᱫ᱾ ᱟᱨ ᱵᱤᱨᱳᱫᱷ ᱯᱨᱚᱫᱚᱨᱥᱚᱱ ᱣᱟᱞᱟ ᱫᱚ ᱡᱮᱛᱮ JMM ᱨᱤᱱ ᱦᱚᱲ ᱠᱟᱱᱟ ᱠᱚ᱾ ᱟᱨᱮ, ᱪᱮᱫ ᱵᱤᱨᱳᱫᱷ ᱯᱨᱚᱫᱚᱨᱥᱚᱱ ᱦᱩᱭᱩᱜᱼᱟ? ᱨᱟᱡᱽ ᱨᱤᱱᱤᱡ ᱢᱩᱠᱷᱭᱚᱢᱚᱱᱛᱨᱤ ᱢᱟ ᱟᱹᱫᱤᱵᱟᱹᱥᱤ ᱠᱟᱱᱟᱭ, ᱥᱟᱱᱛᱟᱲ ᱠᱟᱱᱟᱭ, ᱦᱮᱢᱚᱱᱛ ᱥᱚᱨᱮᱱ ᱠᱟᱱᱟᱭ, ᱚᱞ ᱠᱟᱛᱮ ᱢᱤᱫᱴᱟᱝ ᱟᱫᱮᱥ ᱮ ᱡᱟᱹᱨᱤ ᱫᱟᱲᱮᱭᱟᱜᱼᱟ ᱡᱮ ᱞᱩᱜᱩᱵᱩᱨᱩ ᱫᱚ ᱫᱷᱚᱨᱚᱢ ᱜᱟᱲ ᱠᱟᱱᱟ ᱟᱹᱫᱤᱵᱟᱹᱥᱤ ᱥᱟᱱᱛᱟᱲ ᱠᱚᱣᱟᱜ, ᱱᱚᱰᱮ ᱫᱚ ᱦᱤᱱᱫᱩᱠᱚᱨᱚᱱ ᱵᱟᱭ ᱦᱩᱭ ᱫᱟᱲᱮᱭᱟᱜᱼᱟ, ᱱᱚᱰᱮ ᱦᱟᱭᱰᱮᱞ ᱯᱟᱣᱟᱨ ᱯᱨᱚᱡᱮᱠᱴ ᱵᱟᱭ ᱵᱮᱱᱟᱣ ᱫᱟᱲᱮᱭᱟᱜᱼᱟ, ᱟᱨ ᱱᱚᱰᱮ ᱫᱚ ᱯᱚᱨᱡᱚᱴᱚᱱ ᱥᱛᱷᱚᱞ ᱦᱚᱸ ᱵᱟᱭ ᱵᱮᱱᱟᱜᱼᱟ᱾ ᱱᱚᱣᱟ ᱚᱞ ᱠᱟᱛᱮ ᱮᱢ ᱫᱟᱲᱮᱭᱟᱜᱼᱟ, ᱪᱮᱫᱟᱜ ᱵᱟᱭ ᱮᱢᱮᱜᱼᱟ? ᱟᱫᱚ ᱱᱚᱣᱟ ᱫᱷᱟᱨᱱᱟ ᱯᱨᱚᱫᱚᱨᱥᱚᱱ ᱧᱩᱛᱩᱢ ᱛᱮ ᱦᱚᱲ ᱮᱲᱮ ᱨᱮᱭᱟᱜ ᱱᱚᱣᱟ ᱫᱷᱟᱱᱫᱟ, ᱱᱚᱣᱟ ᱱᱚᱣᱴᱚᱝᱠᱤ ᱱᱩᱠᱩ ᱠᱚ ᱦᱩᱭᱮᱜᱼᱟ᱾ 2011 ᱥᱟᱞ ᱨᱮᱭᱟᱜ ᱡᱚᱱᱚᱜᱚᱬᱱᱟ ᱨᱮ ᱡᱟᱭᱱ ᱫᱷᱚᱨᱚᱢ ᱣᱟᱞᱟ ᱠᱚ ᱚᱞ ᱞᱟᱜᱼᱟ 44 ᱞᱟᱠᱷ ᱟᱨ ᱟᱹᱫᱤᱵᱟᱹᱥᱤ ᱠᱚ ᱚᱞ ᱠᱮᱜᱼᱟ ᱥᱟᱨᱱᱟ ᱫᱷᱚᱨᱚᱢ 50 ᱞᱟᱠᱷ᱾ ᱛᱚ ᱮᱱ ᱨᱮᱦᱚᱸ ᱟᱵᱚ ᱵᱷᱟᱨᱚᱛ ᱨᱮᱱ ᱟᱹᱫᱤᱵᱟᱹᱥᱤ ᱠᱚ ᱡᱟᱦᱟᱸᱭ ᱯᱨᱚᱠᱨᱤᱛᱤ ᱯᱩᱡᱚᱠ ᱠᱟᱱᱟ ᱵᱚ, ᱟᱵᱚ ᱥᱟᱨᱱᱟ ᱫᱷᱚᱨᱚᱢ ᱠᱳᱰ ᱨᱮᱭᱟᱜ ᱢᱟᱱᱚᱛ ᱪᱮᱫᱟᱜ ᱵᱟᱠᱚ ᱮᱢᱟ ᱵᱚ ᱠᱟᱱᱟ? ᱟᱨ ᱡᱩᱫᱤ ᱵᱟᱠᱚ ᱮᱢᱚᱜᱼᱟ 1 ᱢᱟᱹᱦᱱᱟᱹ ᱵᱷᱤᱛᱟᱹᱨ ᱨᱮ, ᱤᱱᱟᱹᱠᱷᱟᱱ 8 ᱰᱤᱥᱮᱢᱵᱚᱨ 2023 ᱵᱷᱟᱨᱚᱛ ᱵᱚᱱᱫ ᱦᱩᱭᱩᱜᱼᱟ, ᱯᱩᱨᱟᱹ ᱨᱮᱞ ᱨᱳᱰ ᱪᱟᱠᱟ ᱡᱟᱢ ᱦᱩᱭᱩᱜᱼᱟ᱾ ᱤᱧᱟᱹᱜ ᱧᱩᱛᱩᱢ ᱥᱟᱞᱠᱷᱟᱱ ᱢᱩᱨᱢᱩ᱾ ᱤᱧ ᱫᱚ ᱵᱟᱨ ᱫᱷᱟᱣ MPᱧ ᱛᱟᱦᱮᱸ ᱠᱟᱱᱟ᱾ ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱥᱚᱵᱷᱟᱯᱚᱛᱤ ᱠᱟᱹᱱᱟᱹᱧ᱾ ᱛᱮᱦᱮᱧ ᱱᱚᱣᱟ ᱞᱩᱜᱩᱵᱩᱨᱩ ᱨᱮ ᱫᱷᱚᱨᱚᱢ ᱪᱟᱹᱴᱟᱹᱱᱤ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱥᱟᱸᱜᱮ ᱱᱮᱛᱟ ᱠᱚ, ᱟᱹᱭᱩᱨᱤᱭᱟᱹ ᱠᱚ, ᱠᱟᱹᱢᱤᱭᱟᱹ ᱠᱚᱞᱮ ᱡᱟᱣᱨᱟ ᱞᱮᱱᱟ᱾ ᱟᱨ ᱱᱚᱣᱟ ᱨᱮᱭᱟᱜ ᱡᱟᱣᱨᱟ ᱨᱮᱭᱟᱜ ᱠᱟᱹᱢᱤ ᱦᱚᱨᱟ ᱥᱮᱸᱜᱮᱞ ᱡᱷᱟᱲᱠᱷᱚᱸᱰ ᱯᱨᱚᱫᱮᱥ ᱯᱨᱮᱥᱤᱰᱮᱱᱴ ᱫᱮᱵᱽᱱᱟᱨᱟᱭᱚᱱ ᱢᱩᱨᱢᱩ ᱟᱨ ᱵᱟᱹᱠᱤ ᱡᱮᱛᱮ ᱦᱚᱲᱟᱜ ᱠᱩᱨᱩᱢᱩᱴᱩ ᱛᱮ ᱱᱚᱣᱟ ᱛᱮᱦᱮᱧ ᱦᱩᱭᱮᱱᱟ᱾ ᱩᱫᱽᱫᱮᱥᱥᱚ ᱫᱚ ᱡᱮ ᱵᱷᱟᱨᱚᱛ ᱫᱤᱥᱚᱢ ᱨᱮ 15 ᱠᱟᱨᱳᱲ ᱟᱹᱫᱤᱵᱟᱹᱥᱤ ᱢᱮᱱᱟᱜ ᱵᱚᱣᱟ᱾ ᱟᱵᱚ ᱫᱚ ᱦᱤᱱᱫᱩ, ᱢᱩᱥᱚᱞᱢᱟᱱ, ᱤᱥᱟᱹᱭ ᱵᱚ ᱵᱟᱝ ᱠᱟᱱᱟ᱾ ᱚᱱᱟᱛᱮ ᱱᱤᱛ ᱟᱵᱚ ᱥᱟᱨᱱᱟ ᱫᱷᱚᱨᱚᱢ ᱠᱳᱰ ᱢᱟᱱᱚᱛ ᱵᱚ ᱠᱷᱚᱡᱽ ᱠᱟᱱᱟ᱾ ᱚᱱᱟ ᱞᱟᱹᱜᱤᱫ 8 ᱱᱚᱵᱷᱮᱢᱵᱚᱨ 2023 ᱨᱟᱸᱪᱤ ᱪᱚᱞᱚ, ᱞᱟᱠᱷ ᱞᱟᱠᱷ ᱦᱚᱲ ᱫᱮᱥ ᱵᱤᱫᱮᱥ ᱠᱷᱚᱡ ᱨᱟᱸᱪᱤ ᱢᱚᱨᱟᱵᱚᱫᱤ ᱢᱚᱭᱫᱟᱱ ᱨᱮᱠᱚ ᱡᱟᱣᱨᱟᱜ ᱞᱟᱹᱜᱤᱫ᱾ ᱤᱧᱤᱧ ᱵᱤᱪᱟᱹᱨ ᱠᱮᱜᱼᱟ ᱡᱮ ᱥᱟᱨᱱᱟ ᱫᱷᱚᱨᱚᱢ ᱠᱳᱰ ᱢᱟᱱᱚᱛ ᱚᱪᱚᱭ ᱥᱟᱞᱟᱜ ᱟᱵᱚ ᱟᱹᱫᱤᱵᱟᱹᱥᱤ ᱠᱚᱣᱟᱜ ᱫᱷᱚᱨᱚᱢ ᱜᱟᱲ, ᱞᱩᱜᱩ ᱵᱩᱨᱩ, ᱢᱟᱨᱟᱝ ᱵᱩᱨᱩ, ᱟᱡᱳᱫᱤᱭᱟᱹ ᱵᱩᱨᱩ, ᱱᱚᱣᱟ ᱠᱚᱦᱚᱸ ᱵᱟᱧᱪᱟᱣ ᱞᱟᱹᱠᱛᱤᱜ ᱠᱟᱱᱟ᱾ ᱟᱫᱚ ᱨᱟᱸᱪᱤ ᱨᱮ ᱡᱟᱦᱟᱸ ᱵᱤᱥᱟᱞ ᱡᱚᱱᱥᱚᱵᱷᱟ ᱦᱩᱭᱩᱜᱼᱟ, ᱚᱸᱰᱮ ᱜᱮ 8 ᱱᱚᱵᱷᱮᱢᱵᱚᱨ ᱵᱷᱟᱨᱚᱛ ᱨᱤᱱᱤᱡ ᱢᱟᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ, ᱢᱟᱱᱱᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱩᱱᱠᱤᱱ ᱥᱟᱞᱟᱜ ᱠᱚᱝᱜᱨᱮᱥ ᱯᱟᱨᱴᱤ ᱨᱤᱱᱤᱡ ᱢᱟᱨᱟᱝ ᱱᱮᱛᱟ ᱨᱟᱦᱩᱞ ᱜᱟᱱᱫᱷᱤ ᱟᱨ ᱥᱳᱱᱤᱭᱟ ᱜᱟᱱᱫᱷᱤ ᱦᱚᱸ ᱱᱚᱣᱟ ᱠᱟᱛᱷᱟ ᱞᱟᱹᱭ ᱟᱠᱚᱣᱟ ᱡᱮ ᱵᱷᱟᱨᱚᱛ ᱨᱤᱱ ᱟᱹᱫᱤᱵᱟᱹᱥᱤ ᱩᱱᱠᱩᱣᱟᱜ ᱫᱷᱟᱨᱢᱤᱠ ᱟᱡᱟᱫᱤ ᱮᱢᱟ ᱠᱚᱯᱮ᱾ ᱥᱚᱝᱵᱤᱫᱷᱟᱱ ᱨᱮᱭᱟᱜ ᱚᱱᱩᱪᱷᱮᱫ 25 ᱨᱮ ᱫᱷᱟᱨᱢᱤᱠ ᱟᱡᱟᱫᱤ ᱫᱚ ᱢᱳᱣᱞᱤᱠ ᱚᱫᱷᱤᱠᱟᱨ ᱠᱟᱱᱟ᱾ ᱚᱱᱟ ᱥᱟᱞᱟᱜ ᱛᱮ 2011 ᱥᱟᱞ ᱨᱮᱭᱟᱜ ᱡᱚᱱᱚᱜᱚᱬᱱᱟ ᱨᱮ ᱡᱟᱭᱱ ᱫᱷᱚᱨᱚᱢ ᱣᱟᱞᱟ ᱠᱚ ᱚᱞ ᱞᱟᱜᱼᱟ 44 ᱞᱟᱠᱷ ᱟᱨ ᱟᱹᱫᱤᱵᱟᱹᱥᱤ ᱠᱚ ᱚᱞ ᱠᱮᱜᱼᱟ ᱥᱟᱨᱱᱟ ᱫᱷᱚᱨᱚᱢ 50 ᱞᱟᱠᱷ᱾ ᱛᱚ ᱮᱱ ᱨᱮᱦᱚᱸ ᱟᱵᱚ ᱵᱷᱟᱨᱚᱛ ᱨᱮᱱ ᱟᱹᱫᱤᱵᱟᱹᱥᱤ ᱠᱚ ᱡᱟᱦᱟᱸᱭ ᱯᱨᱚᱠᱨᱤᱛᱤ ᱯᱩᱡᱚᱠ ᱠᱟᱱᱟ ᱵᱚ, ᱟᱵᱚ ᱥᱟᱨᱱᱟ ᱫᱷᱚᱨᱚᱢ ᱠᱳᱰ ᱨᱮᱭᱟᱜ ᱢᱟᱱᱚᱛ ᱪᱮᱫᱟᱜ ᱵᱟᱠᱚ ᱮᱢᱟ ᱵᱚ ᱠᱟᱱᱟ? ᱟᱨ ᱡᱩᱫᱤ ᱵᱟᱠᱚ ᱮᱢᱚᱜᱼᱟ 1 ᱢᱟᱹᱦᱱᱟᱹ ᱵᱷᱤᱛᱟᱹᱨ ᱨᱮ, ᱤᱱᱟᱹᱠᱷᱟᱱ 8 ᱰᱤᱥᱮᱢᱵᱚᱨ 2023 ᱵᱷᱟᱨᱚᱛ ᱵᱚᱱᱫ ᱦᱩᱭᱩᱜᱼᱟ, ᱯᱩᱨᱟᱹ ᱨᱮᱞ ᱨᱳᱰ ᱪᱟᱠᱟ ᱡᱟᱢ ᱦᱩᱭᱩᱜᱼᱟ᱾ ᱛᱚ ᱞᱩᱜᱩ ᱵᱩᱨᱩ ᱵᱟᱧᱪᱟᱣ ᱞᱟᱹᱜᱤᱫ ᱛᱮᱦᱮᱧ 22 ᱛᱟᱹᱨᱤᱠᱷ ᱚᱠᱴᱳᱵᱚᱨ 2023 ᱱᱚᱰᱮ ᱡᱟᱣᱨᱟ ᱦᱩᱭᱮᱱᱟ᱾ ᱱᱚᱣᱟ ᱜᱮ ᱜᱟᱞᱢᱟᱨᱟᱣ ᱦᱩᱭᱮᱱᱟ ᱡᱮ ᱞᱩᱜᱩ ᱵᱩᱨᱩ ᱫᱚ JMM party ᱨᱤᱱ ᱦᱚᱲ ᱜᱮᱠᱚ ᱪᱟᱞᱟᱣᱮᱫᱼᱟ ᱠᱚᱢᱤᱴᱤ ᱧᱩᱛᱩᱢ ᱛᱮ, ᱱᱩᱠᱩ ᱜᱮ ᱱᱚᱣᱟ ᱠᱚ ᱠᱤᱨᱤᱧ ᱟᱹᱠᱷᱨᱤᱧᱮᱫᱼᱟ᱾ ᱟᱨ ᱡᱩᱫᱤ ᱱᱚᱰᱮ ᱦᱤᱱᱫᱩᱠᱚᱨᱚᱱ ᱦᱩᱭᱩᱜ ᱠᱟᱱᱟ, ᱦᱟᱭᱰᱮᱞ ᱯᱟᱣᱟᱨ ᱯᱨᱚᱡᱮᱠᱴ ᱦᱤᱡᱩᱜᱼᱟ, ᱯᱚᱨᱭᱚᱴᱚᱱ ᱨᱮᱭᱟᱜ ᱠᱟᱨᱡᱚᱥᱛᱷᱚᱞ ᱵᱮᱱᱟᱜᱼᱟ, ᱤᱱᱟᱹᱠᱷᱟᱱ ᱱᱚᱣᱟ ᱞᱟᱹᱜᱤᱫ ᱛᱮᱫᱚ ᱵᱟᱵᱞᱤ ᱥᱚᱨᱮᱱ ᱟᱨ ᱞᱚᱵᱤᱱ ᱢᱩᱨᱢᱩ ᱟᱨ ᱡᱮᱛᱮ ᱱᱩᱠᱩ ᱠᱟᱱᱟ ᱠᱚ ᱫᱚᱥᱤᱫᱟᱨ᱾ ᱦᱟᱹᱞᱤ ᱨᱮ 18 ᱛᱟᱹᱨᱤᱠᱷ ᱨᱟᱸᱪᱤ ᱠᱚ ᱥᱮᱱ ᱞᱮᱱᱟ, ᱢᱟᱱᱱᱚ ᱢᱩᱠᱷᱭᱚᱢᱚᱱᱛᱨᱤ ᱦᱮᱢᱚᱱᱛ ᱥᱚᱨᱮᱱ ᱠᱟᱜᱚᱡᱽ ᱠᱚ ᱮᱢᱟᱫ ᱫᱮᱭᱟ ᱡᱮ ᱱᱚᱰᱮ ᱱᱚᱣᱟ ᱯᱨᱚᱡᱮᱠᱴ ᱠᱚ ᱟᱞᱚ ᱵᱮᱱᱟᱜ ᱢᱟ᱾ ᱟᱨ ᱩᱱᱤ ᱫᱚ ᱱᱤᱱᱟᱹᱜ ᱜᱮ ᱢᱮᱱ ᱠᱮᱜᱼᱟᱭ, "ᱦᱟᱢ ᱫᱮᱠᱷᱮᱝᱜᱮ᱾" ᱟᱨ ᱱᱚᱣᱟ ᱠᱷᱤᱞᱟᱯ ᱨᱮ ᱱᱤᱛᱤᱧ ᱟᱸᱡᱚᱢᱮᱜᱼᱟ, 5 ᱱᱚᱵᱷᱮᱢᱵᱚᱨ 2023 ᱞᱩᱜᱩᱵᱩᱨᱩ ᱞᱟᱞᱯᱟᱱᱤᱭᱟ ᱨᱮ ᱵᱤᱨᱳᱫᱷ ᱯᱨᱚᱫᱚᱨᱥᱚᱱ ᱠᱚ ᱦᱩᱭ ᱞᱟᱹᱜᱤᱫ᱾ ᱟᱨ ᱵᱤᱨᱳᱫᱷ ᱯᱨᱚᱫᱚᱨᱥᱚᱱ ᱣᱟᱞᱟ ᱫᱚ ᱡᱮᱛᱮ JMM ᱨᱮᱱ ᱦᱚᱲ ᱠᱟᱱᱟ ᱠᱚ᱾ ᱟᱨᱮ, ᱪᱮᱫ ᱵᱤᱨᱳᱫᱷ ᱯᱨᱚᱫᱚᱨᱥᱚᱱ ᱦᱩᱭᱩᱜᱼᱟ? ᱨᱟᱡᱽ ᱨᱤᱱᱤᱡ ᱢᱩᱠᱷᱭᱚᱢᱚᱱᱛᱨᱤ ᱢᱟ ᱟᱹᱫᱤᱵᱟᱹᱥᱤ ᱠᱟᱱᱟᱭ, ᱥᱟᱱᱛᱟᱲ ᱠᱟᱱᱟᱭ, ᱦᱮᱢᱚᱱᱛ ᱥᱚᱨᱮᱱ ᱠᱟᱱᱟᱭ, ᱚᱞ ᱠᱟᱛᱮ ᱢᱤᱫᱴᱟᱝ ᱟᱫᱮᱥ ᱮ ᱡᱟᱹᱨᱤ ᱫᱟᱲᱮᱭᱟᱜᱼᱟ ᱡᱮ ᱞᱩᱜᱩᱵᱩᱨᱩ ᱫᱚ ᱫᱷᱚᱨᱚᱢ ᱜᱟᱲ ᱠᱟᱱᱟ ᱟᱹᱫᱤᱵᱟᱹᱥᱤ ᱥᱟᱱᱛᱟᱲ ᱠᱚᱣᱟᱜ, ᱱᱚᱰᱮ ᱫᱚ ᱦᱤᱱᱫᱩᱠᱚᱨᱚᱱ ᱵᱟᱭ ᱦᱩᱭ ᱫᱟᱲᱮᱭᱟᱜᱼᱟ, ᱱᱚᱰᱮ ᱦᱟᱭᱰᱮᱞ ᱯᱟᱣᱟᱨ ᱯᱨᱚᱡᱮᱠᱴ ᱵᱟᱭ ᱵᱮᱱᱟᱣ ᱫᱟᱲᱮᱭᱟᱜᱼᱟ, ᱟᱨ ᱱᱚᱰᱮ ᱫᱚ ᱯᱚᱨᱭᱚᱴᱚᱱ ᱥᱛᱷᱚᱞ ᱦᱚᱸ ᱵᱟᱭ ᱵᱮᱱᱟᱜᱼᱟ᱾ ᱱᱚᱣᱟ ᱚᱞ ᱠᱟᱛᱮ ᱮᱢ ᱫᱟᱲᱮᱭᱟᱜᱼᱟ, ᱪᱮᱫᱟᱜ ᱵᱟᱭ ᱮᱢᱮᱜᱼᱟ? ᱟᱫᱚ ᱱᱚᱣᱟ ᱫᱷᱟᱨᱱᱟ ᱯᱨᱚᱫᱚᱨᱥᱚᱱ ᱧᱩᱛᱩᱢ ᱛᱮ ᱦᱚᱲ ᱮᱲᱮ ᱨᱮᱭᱟᱜ ᱱᱚᱣᱟ ᱫᱷᱟᱱᱫᱟ, ᱱᱚᱣᱟ ᱱᱚᱣᱴᱚᱝᱠᱤ ᱱᱩᱠᱩ ᱠᱚ ᱦᱩᱭᱮᱜᱼᱟ᱾ ᱟᱫᱚ ᱚᱱᱟ ᱟᱞᱮ ᱥᱮᱫ ᱠᱷᱚᱡ, ᱥᱮᱸᱜᱮᱞ ᱚᱵᱷᱤᱭᱟᱱ ᱥᱮᱫ ᱠᱷᱚᱡ ᱞᱮ ᱵᱤᱨᱳᱫᱷᱮᱜᱼᱟ᱾ ᱚᱱᱟ ᱥᱟᱞᱟᱜ ᱛᱮᱜᱮ ᱛᱮᱦᱮᱧ ᱱᱚᱰᱮ ᱫᱮᱣᱱᱟᱨᱟᱭᱚᱱ ᱢᱩᱨᱢᱩ, ᱯᱨᱚᱫᱮᱥ ᱥᱮᱸᱜᱮᱞ ᱚᱫᱷᱭᱚᱠᱥ, ᱟᱨᱫᱟᱥ ᱮ ᱮᱢ ᱞᱟᱜᱼᱟ ᱯᱤᱴᱤᱥᱚᱱ, कि गोमके आ रहे हैं सालखन मुर्मू जी, उनके लिए गेस्ट हाउस दिया जाए और मीटिंग करने के लिए मीटिंग हॉल भी दिया जाए। ᱢᱟᱲᱟᱝ ᱫᱚᱠᱚ ᱢᱮᱱ ᱠᱮᱜᱼᱟ, "हो गया, दे दिया।" ᱯᱷᱤᱨ 11 ᱵᱟᱡᱮ ᱠᱷᱚᱡ 4 ᱵᱟᱡᱮ ᱛᱮᱜᱮ ᱠᱚ ᱢᱮᱱ ᱠᱮᱜᱼᱟ, "नहीं मिल सकता है।" ᱱᱚᱣᱟ ᱛᱟᱭᱚᱢ ᱨᱮᱦᱚᱸ JMM ᱟᱨ ᱥᱚᱨᱠᱟᱨᱟᱜ ᱢᱤᱫᱴᱟᱝ ଷଡ଼ଯନ୍ତ୍ର ᱠᱟᱱᱟ᱾ ᱱᱚᱣᱟ ᱠᱷᱤᱞᱟᱯ ᱨᱮᱦᱚᱸ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱱᱚᱰᱮ ᱢᱤᱴᱤᱝ ᱨᱮ ᱱᱤᱱᱫᱟ ᱯᱨᱚᱥᱛᱟᱵ ᱯᱟᱥ ᱮᱱᱟ ᱡᱮ ᱱᱩᱭ ᱠᱳᱢᱯᱟᱱᱤ ᱡᱟᱦᱟᱸᱭ ᱛᱷᱟᱨᱢᱟᱞ ᱯᱟᱣᱟᱨ ᱠᱳᱢᱯᱟᱱᱤ ᱠᱟᱱᱟᱭ, ᱱᱩᱭ ᱟᱹᱫᱤᱵᱟᱹᱥᱤ ᱵᱤᱨᱳᱫᱷᱤ ᱠᱟᱱᱟᱭ᱾ ᱱᱩᱭ ᱫᱚ ᱢᱟᱱᱱᱤᱭᱚ ᱯᱩᱨᱵ ᱥᱟᱝᱥᱚᱫ ᱥᱟᱞᱠᱷᱟᱱ ᱢᱩᱨᱢᱩᱭ ᱚᱯᱢᱟᱱᱤᱛ ᱠᱮᱫᱮᱭᱟ, ᱟᱹᱫᱤᱵᱟᱹᱥᱤ ᱥᱮᱸᱜᱮᱞ ᱚᱵᱷᱤᱭᱟᱱᱮ ᱚᱯᱢᱟᱱᱤᱛ ᱠᱮᱫ ᱠᱚᱣᱟ᱾ ᱟᱨ ᱱᱚᱣᱟ ᱫᱚ ᱢᱤᱫᱴᱟᱝ ଷଡ଼ଯନ୍ତ୍ର ᱠᱟᱱᱟ, ᱱᱚᱣᱟ ᱜᱮᱥᱴ ᱦᱟᱣᱩᱥ ᱟᱨ ᱱᱚᱰᱮ ᱢᱤᱴᱤᱝ ᱨᱮᱭᱟᱜ ᱡᱟᱭᱜᱟ ᱵᱟᱝ ᱮᱢᱚᱜ ᱨᱮᱭᱟᱜ᱾ ᱛᱚ ᱮᱱ ᱨᱮᱦᱚᱸ ᱟᱞᱮ ᱠᱚ ᱱᱚᱰᱮ ᱞᱮ ᱡᱟᱣᱨᱟᱭᱮᱱᱟ, ᱥᱮᱸᱜᱮᱞ ᱚᱵᱷᱤᱭᱟᱱ ᱨᱮᱱ ᱱᱮᱛᱟ ᱠᱚ, ᱠᱟᱨᱡᱚᱠᱚᱨᱛᱟ ᱠᱚ, ᱥᱚᱢᱚᱨᱛᱷᱚᱠ ᱠᱚ, ᱟᱨ 8 ᱱᱚᱵᱷᱮᱢᱵᱚᱨ ᱨᱟᱸᱪᱤ ᱪᱚᱞᱚ, 8 ᱫᱤᱥᱚᱢᱵᱚᱨ ᱵᱷᱟᱨᱚᱛ ᱵᱚᱱᱫ ᱠᱟᱨᱳ, ᱞᱩᱜᱩ ᱵᱩᱨᱩ, ᱢᱟᱨᱟᱝ ᱵᱩᱨᱩ ᱟᱨ ᱚᱡᱳᱫᱽᱫᱷᱟ ᱵᱩᱨᱩ ᱠᱚ ᱵᱷᱤ ᱵᱟᱪᱟᱱᱟ ᱦᱮ᱾ ᱤᱱᱟᱹ ᱛᱟᱭᱚᱢ 1 ᱱᱚᱵᱷᱮᱢᱵᱚᱨ ᱱᱟᱦᱟᱜ ᱪᱚᱱᱫᱨᱚᱯᱩᱨ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱟᱹᱫᱤᱵᱟᱹᱥᱤ ᱥᱟᱢᱟᱡᱤᱠ ᱥᱩᱨᱚᱠᱪᱷᱟ ᱥᱚᱢᱤᱛᱤ, ᱚᱱᱟ ᱨᱤᱱᱤᱡ ᱞᱤᱰᱟᱨ ᱠᱟᱱᱟᱭ ᱚᱱᱤᱞ ᱢᱩᱨᱢᱩ, ᱡᱟᱦᱟᱸᱭ ᱠᱚᱣᱟᱜ ᱟᱹᱭᱩᱨ ᱛᱮ 14 ᱚᱠᱴᱳᱵᱚᱨ ᱦᱤᱞᱳᱜ ᱠᱩᱬᱵᱤ ᱢᱟᱦᱛᱚ ᱠᱷᱤᱞᱟᱯ ᱨᱮ ᱵᱤᱨᱟᱴ ᱠᱚ ᱟᱱᱫᱳᱞᱚᱱ ᱠᱮᱜᱼᱟ, ᱯᱨᱚᱫᱚᱨᱥᱚᱱ ᱠᱮᱜᱼᱟ, ᱩᱱᱠᱩ ᱦᱚᱸ ᱞᱩᱜᱩᱵᱩᱨᱩ ᱵᱟᱧᱪᱟᱣ ᱠᱟᱹᱢᱤ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱜᱟᱛᱮᱜ ᱨᱮᱭᱟᱜ ᱛᱮᱦᱮᱧ ᱤᱧ ᱥᱟᱞᱟᱜ ᱪᱚᱱᱫᱨᱚᱯᱩᱨ ᱰᱟᱭᱨᱮᱠᱴᱚᱨᱥ ᱵᱟᱝᱞᱟ ᱨᱮ ᱜᱟᱞᱢᱟᱨᱟᱣ ᱠᱮᱜᱼᱟ ᱠᱚ, ᱯᱷᱟᱭᱱᱟᱞ ᱦᱩᱭᱮᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱜᱚᱲᱚ ᱨᱮᱭᱟᱜ ᱠᱚ ᱯᱷᱟᱭᱥᱞᱟ ᱟᱠᱟᱜᱼᱟ᱾ ᱟᱨ ᱥᱟᱨᱱᱟ ᱫᱷᱚᱨᱚᱢ ᱠᱳᱰ ᱠᱚ ᱞᱮᱱᱟ ᱦᱟᱭ, 8 ᱱᱚᱵᱷᱮᱢᱵᱚᱨ ᱨᱟᱸᱪᱤ ᱡᱟᱱᱟ ᱦᱟᱭ, 8 ᱫᱤᱥᱚᱢᱵᱚᱨ ᱵᱷᱟᱨᱚᱛ ᱵᱚᱱᱫ ᱠᱟᱨᱱᱟ ᱦᱟᱭ᱾ ᱱᱚᱣᱟ ᱜᱟᱞᱢᱟᱨᱟᱣ ᱠᱚ ᱱᱤᱛ ᱦᱩᱭᱮᱱᱟ᱾ ᱟᱨ 2 ᱱᱚᱵᱷᱮᱢᱵᱚᱨ ᱢᱟᱨᱟᱝ ᱵᱩᱨᱩ ᱯᱟᱨᱟᱥᱱᱟᱛᱷ ᱯᱟᱦᱟᱲ ᱛᱤᱨᱛᱷ ᱥᱛᱷᱚᱞ ᱦᱟᱭ᱾ ᱟᱨ ᱨᱟᱥᱴᱨᱤᱭᱚ ᱟᱞᱯᱥᱚᱝᱠᱷᱭᱟᱠ ᱟᱭᱳᱜᱽ ᱦᱚᱸ ᱚᱞ ᱠᱟᱛᱮ ᱮᱢ ᱠᱮᱜᱼᱟ᱾ ᱛᱚ ᱱᱚᱣᱟ ᱠᱚ ᱴᱷᱤᱠ ᱵᱟᱭ ᱦᱩᱭᱩᱜ ᱠᱟᱱᱟ᱾ ᱛᱚ ᱱᱚᱣᱟ ᱠᱚ ᱠᱷᱤᱞᱟᱯ ᱨᱮᱜᱮ ᱛᱮᱦᱮᱧ ᱱᱚᱰᱮ ᱢᱤᱫᱴᱟᱝ ᱢᱤᱴᱤᱝ ᱥᱟᱯᱲᱟᱣ ᱞᱮᱱᱟ ᱥᱚᱨᱴ ᱴᱟᱭᱤᱢ ᱨᱮᱜᱮ᱾ ᱟᱨ ᱟᱹᱰᱤ ᱵᱮᱥ, ᱟᱹᱰᱤ ᱥᱟᱸᱜᱮ ᱥᱮᱸᱜᱮᱞ ᱚᱵᱷᱤᱭᱟᱱ ᱨᱮᱱ ᱱᱮᱛᱟ ᱠᱟᱨᱡᱽᱠᱚᱨᱛᱟ ᱠᱚ ᱦᱮᱡ ᱮᱱᱟ᱾ ᱟᱨ ᱥᱟᱨᱱᱟ ᱫᱷᱚᱨᱚᱢ ᱠᱳᱰ ᱦᱚᱸ ᱦᱟᱛᱟᱣ ᱦᱩᱭᱩᱜᱼᱟ 2023 ᱵᱷᱤᱛᱤᱨ ᱨᱮ᱾ ᱟᱨ ᱢᱟᱨᱟᱝ ᱵᱩᱨᱩ ᱦᱚᱸ, ᱞᱩᱜᱩ ᱵᱩᱨᱩ ᱦᱚᱸ, ᱟᱭᱳᱫᱷᱭᱟ ᱵᱩᱨᱩ ᱦᱚᱸ ᱵᱚ ᱵᱟᱧᱪᱟᱣᱟ᱾ ᱱᱚᱣᱟ ᱞᱟᱹᱜᱤᱫ ᱜᱮ ᱢᱤᱴᱤᱝ ᱛᱟᱦᱮᱸ ᱠᱟᱱᱟ᱾ ᱟᱨ ᱡᱟᱦᱟᱱᱟᱜ ᱠᱩᱞᱤ ᱨᱮᱭᱟᱜ ᱟᱯᱮ ᱥᱮᱫ ᱠᱷᱚᱱ?